ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱟᱨᱦᱚᱸ ᱫᱚᱦᱲᱟ ᱛᱮ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱡᱟᱦᱟᱸ ᱫᱚ ᱚᱱᱤᱛᱟ ᱠᱩᱢᱟᱨᱤ ᱦᱩᱭᱩᱜ ᱠᱟᱱᱟ, ᱩᱱᱤᱜᱮ ᱟᱵᱚᱨᱤᱱ ᱵᱤᱨ ᱵᱟᱱᱴᱟ ᱥᱤᱫᱩ ᱠᱟᱹᱱᱩᱣᱟᱜ ᱥᱴᱮᱪᱩ ᱥᱟᱝ ᱮ ᱢᱚᱡᱟᱠ ᱟᱠᱟᱫᱼᱟ ᱥᱮ ᱢᱚᱡᱟᱠ ᱮ ᱩᱲᱟᱹᱣ ᱟᱠᱟᱫᱼᱟ ᱢᱮᱱᱛᱮ ᱥᱳᱥᱟᱞ ᱢᱤᱰᱤᱭᱟ ᱠᱚᱨᱮ ᱵᱚᱱ ᱧᱮᱞ ᱟᱠᱟᱫ ᱜᱮᱭᱟ᱾ ᱟᱡᱟᱜ ᱡᱟᱦᱟᱸ ᱱᱚᱣᱟ ᱤᱭᱩᱴᱩᱵᱽ ᱨᱤᱞ ᱨᱮ ᱰᱟᱞᱟᱣ ᱞᱮᱫ ᱛᱟᱦᱮᱸᱜ ᱟᱭ᱾ ᱟᱫᱚ ᱵᱷᱤᱰᱤᱭᱳ ᱠᱞᱤᱯ ᱧᱮᱞ ᱛᱟᱵᱚᱱ ᱯᱮ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱫᱚ ᱢᱟᱲᱟᱝ ᱥᱮᱫ ᱵᱚᱱ ᱨᱚᱯᱚᱲᱟ᱾ ᱵᱟ, ᱫᱮᱞᱟ ᱚᱲᱟᱜ ᱛᱮ, ᱫᱟᱠᱟ ᱵᱟᱵᱮᱱ ᱡᱚᱢ ᱠᱟᱫᱟ, ᱮᱱᱟᱱ ᱠᱷᱚᱡ ᱵᱮᱱ ᱛᱤᱸᱜᱩ ᱛᱷᱟᱠᱟᱣ ᱠᱟᱱᱟ, ᱛᱤᱨᱮᱵᱮᱱ ᱡᱚᱢᱟ? ᱱᱟᱥᱛᱟᱧ ᱟᱹᱜᱩ ᱠᱟᱫ, ᱫᱮᱞᱟ᱾ ᱛᱤᱸᱜᱩ ᱩᱨᱤᱡ ᱠᱟᱱᱟ ᱵᱮᱱ, ᱮᱱᱟᱱ ᱠᱷᱚᱡ ᱤᱧ ᱦᱚᱦᱚ ᱟᱵᱮᱱ ᱠᱟᱱ, ᱛᱟᱞᱟ ᱵᱟ, ᱫᱮᱞᱟ᱾ ᱫᱮᱞᱟ, ᱤᱱᱟᱹᱜ ᱛᱤᱸᱜᱩ ᱫᱚ ᱟᱞᱚᱵᱮᱱ ᱛᱤᱸᱜᱩᱜᱼᱟ, ᱫᱮᱞᱟ ᱚᱲᱟᱜ ᱛᱮ᱾ ᱱᱤᱭᱟᱹ ᱡᱷᱚᱞᱟ ᱨᱮᱵᱮᱱ ᱧᱮᱞ ᱫᱟ ᱛᱚ, ᱱᱤᱭᱟᱹ ᱨᱮ ᱢᱮᱱᱟᱜᱼᱟ ᱱᱟᱥᱛᱟ, ᱟᱵᱮᱱ ᱞᱟᱹᱜᱤᱫ ᱠᱟᱱᱟ᱾ ᱫᱮᱞᱟ ᱩᱥᱟᱹᱨᱟ ᱯᱟᱸᱡᱟᱭᱤᱧ ᱵᱮᱱ, ᱫᱮᱞᱟ, ᱤᱱᱟᱹᱜ ᱟᱸᱴ ᱫᱚ ᱟᱞᱚᱵᱮᱱ᱾ ᱱᱚᱣᱟ ᱵᱷᱤᱰᱤᱭᱳ ᱠᱞᱤᱯ ᱯᱮ ᱧᱮᱞ ᱠᱮᱫ ᱜᱮᱭᱟ, ᱱᱚᱣᱟ ᱫᱚ ᱚᱠᱟ ᱡᱟᱭᱜᱟ ᱨᱮᱱᱟᱜ ᱠᱟᱱᱟ ᱚᱱᱟ ᱫᱚ ᱵᱟᱹᱧ ᱵᱟᱲᱟᱭᱟ᱾ ᱡᱟᱦᱟᱸᱭ ᱱᱩᱭ ᱠᱩᱲᱤ ᱠᱟᱱᱟᱭ, ᱯᱷᱮᱥᱵᱩᱠ ᱨᱮ ᱢᱮᱱᱟᱜ ᱛᱟᱭᱟ, ᱩᱱᱤ ᱚᱱᱤᱛᱟ ᱠᱩᱢᱟᱨᱤ ᱢᱮᱱᱛᱮ ᱜᱮ᱾ ᱟᱨ ᱱᱩᱭ ᱱᱟᱜ ᱯᱷᱮᱥᱵᱩᱠ ᱨᱮ ᱦᱚᱸᱭ ᱰᱟᱞᱟᱣ ᱞᱮᱜᱼᱟ ᱥᱮ ᱤᱭᱩᱴᱩᱵᱽ ᱨᱮᱦᱚᱸ ᱨᱤᱞ ᱨᱮᱦᱚᱸᱧ ᱧᱮᱞ ᱠᱮᱫ ᱛᱟᱭᱟ᱾ ᱟᱫᱚ ᱦᱚᱸᱜᱼᱚ ᱱᱚᱝᱠᱟ ᱟᱵᱚᱣᱟᱜ ᱥᱤᱫᱩ ᱠᱟᱹᱱᱩ ᱥᱴᱮᱪᱩ ᱥᱟᱝ ᱮ ᱢᱚᱡᱟᱠ ᱟᱠᱟᱫᱼᱟ ᱥᱮ ᱱᱚᱝᱠᱟ ᱱᱟᱜ ᱱᱩᱭ ᱫᱩᱸᱫᱷᱤ ᱫᱚ ᱱᱤᱱᱟᱹᱜ ᱦᱚᱸ ᱵᱟᱭ ᱵᱟᱲᱟᱭ ᱫᱟᱲᱮᱭᱟᱜ ᱠᱟᱱᱟ ᱡᱮ ᱚᱠᱟᱨᱮ ᱨᱤᱞ ᱵᱮᱱᱟᱣ ᱦᱩᱭᱩᱜᱼᱟ ᱥᱮ ᱵᱟᱝ ᱵᱮᱱᱟᱣ ᱦᱩᱭᱩᱜᱼᱟ ᱥᱮ ᱚᱠᱟᱨᱮ ᱢᱚᱡᱟᱠ ᱦᱩᱭᱩᱜᱼᱟ ᱢᱮᱱᱛᱮ ᱵᱟᱭ ᱢᱚᱡᱟᱠ ᱦᱩᱭᱩᱜᱼᱟ᱾ ᱦᱚᱸᱜᱼᱚ ᱱᱟ ᱜᱮᱛᱚ ᱦᱩᱭᱩᱜ ᱠᱟᱱᱟ ᱥᱤᱠᱷᱱᱟᱹᱛ᱾ ᱱᱤᱛᱚᱜ ᱨᱮᱱ ᱡᱮᱱᱟᱨᱮᱥᱚᱱ ᱠᱚ ᱪᱮᱫ ᱦᱚᱸ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱚᱠᱟ ᱫᱚ ᱵᱮᱥ ᱟᱨ ᱚᱠᱟ ᱫᱚ ᱵᱟᱹᱲᱤᱡ, ᱚᱠᱟᱨᱤᱧ ᱢᱚᱡᱟᱠᱟ ᱚᱠᱟ ᱨᱮᱫᱚ ᱵᱟᱝᱟ, ᱱᱚᱣᱟ ᱫᱚ ᱟᱡ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱟᱫᱚ ᱦᱚᱸᱜᱼᱚ ᱱᱚᱝᱠᱟᱱ ᱡᱟᱦᱟᱸᱭ ᱛᱮᱦᱮᱧ ᱱᱩᱭ ᱚᱱᱤᱛᱟ ᱠᱩᱢᱟᱨᱤ ᱥᱤᱫᱩ ᱠᱟᱹᱱᱩ ᱛᱩᱞᱩᱡ ᱮ ᱥᱴᱮᱪᱩ ᱥᱟᱝ ᱮ ᱢᱚᱡᱟᱠ ᱟᱠᱟᱫ ᱫᱚ, ᱱᱩᱭ ᱦᱚᱸ ᱥᱟᱡᱟᱭ ᱧᱟᱢ ᱢᱟ ᱢᱮᱱᱛᱮ ᱥᱮ ᱟᱵᱚᱨᱮᱱ ᱡᱟᱦᱟᱸ ᱜᱮ ᱢᱟᱹᱡᱷᱤ ᱯᱟᱨᱜᱟᱱᱟ ᱠᱚ ᱢᱮᱱᱟᱜ ᱯᱮᱭᱟ ᱥᱮ ᱟᱵᱚ ᱥᱟᱶᱛᱟ ᱨᱮᱱ ᱦᱚᱲ ᱠᱚ ᱢᱮᱱᱟᱜ ᱠᱚᱣᱟ, ᱱᱩᱭ ᱡᱮᱢᱚᱱ ᱤᱠᱟᱹᱭ ᱠᱷᱚᱡᱚᱜ ᱢᱟ ᱟᱨ ᱵᱟᱝᱠᱷᱟᱱ ᱱᱩᱭ ᱦᱚᱸ ᱢᱤᱫᱴᱟᱝ ᱥᱟᱡᱟᱭ ᱧᱟᱢ ᱢᱟ᱾ ᱪᱮᱫ ᱞᱮᱠᱟ ᱥᱩᱨᱢᱤᱞᱟ ᱦᱮᱢᱵᱨᱚᱢ ᱦᱟᱸᱥᱫᱟ ᱩᱱᱤ ᱢᱤᱫᱴᱟᱝ ᱠᱚᱢᱮᱱᱴ ᱠᱷᱟᱹᱛᱤᱨ ᱛᱮ, ᱡᱟᱦᱟᱸ ᱫᱚ ᱢᱤᱫᱴᱟᱝ ᱠᱚᱞᱮᱡᱽ ᱨᱤᱱᱤᱡ ᱪᱷᱟᱹᱛᱤᱠ ᱠᱚᱲᱟ ᱜᱤᱫᱽᱨᱟᱹ ᱜᱩᱨᱩ ᱜᱚᱢᱠᱮᱭᱟᱜ ᱥᱴᱮᱪᱩ ᱥᱟᱝ ᱮ ᱢᱚᱡᱟᱠ ᱞᱮᱫ ᱠᱷᱟᱹᱛᱤᱨ ᱛᱮ ᱚᱱᱟᱨᱮ ᱥᱩᱨᱢᱤᱞᱟ ᱦᱮᱢᱵᱨᱚᱢ ᱦᱟᱸᱥᱫᱟ ᱡᱟᱦᱟᱸ ᱫᱚ ᱠᱚᱢᱮᱱᱴ ᱞᱮᱫ ᱛᱟᱦᱮᱸᱫ, ᱚᱱᱟ ᱠᱷᱟᱹᱛᱤᱨ ᱛᱮ ᱛᱮᱦᱮᱧ ᱩᱱᱤ ᱟᱵᱚᱣᱟᱜ ᱥᱟᱶᱛᱟ ᱠᱷᱚᱱ ᱵᱚᱱ ᱵᱟᱦᱨᱮ ᱠᱮᱫᱮᱭᱟ ᱥᱮ ᱟᱹᱛᱩ ᱦᱚᱲ ᱡᱟᱣᱨᱟ ᱠᱟᱛᱮ ᱥᱮ ᱢᱟᱹᱡᱷᱤ ᱯᱟᱨᱜᱟᱱᱟ ᱛᱩᱞᱩᱡ ᱩᱱᱤ ᱟᱹᱛᱩ ᱠᱷᱚᱱ ᱠᱚ ᱵᱟᱦᱨᱮ ᱠᱮᱫᱮᱭᱟ ᱥᱮ ᱠᱚ ᱞᱟᱜᱟ ᱠᱮᱫᱮᱭᱟ᱾ ᱛᱚ ᱩᱱᱤ ᱢᱤᱫᱴᱟᱝ ᱠᱚᱢᱮᱱᱴ ᱠᱷᱟᱹᱛᱤᱨ ᱛᱮ ᱡᱚᱠᱷᱚᱱ ᱟᱹᱛᱩ ᱠᱷᱚᱱᱟᱜ ᱵᱚᱱ ᱞᱟᱜᱟ ᱫᱟᱲᱮᱭᱟᱫᱮᱭᱟ, ᱮᱱᱠᱷᱟᱱ ᱱᱩᱭ ᱛᱮᱦᱮᱧ ᱟᱵᱚᱨᱤᱱ ᱥᱤᱫᱩ ᱠᱟᱹᱱᱩ ᱛᱩᱞᱩᱡ ᱮ ᱢᱚᱡᱟᱠ ᱟᱠᱟᱫ, ᱮᱱᱠᱷᱟᱱ ᱱᱩᱭ ᱪᱮᱫᱟᱜ ᱥᱟᱡᱟ ᱵᱟᱵᱚᱱ ᱮᱢ ᱫᱟᱲᱮᱭᱟᱭᱟ? ᱟᱨ ᱱᱚᱣᱟ ᱵᱷᱤᱰᱤᱭᱳ ᱠᱞᱤᱯ ᱯᱮ ᱧᱮᱞ ᱠᱮᱫ ᱫᱚ, ᱱᱚᱣᱟ ᱫᱚ ᱦᱩᱭᱩᱜ ᱠᱟᱱᱟ, ᱡᱟᱦᱟᱸ ᱫᱚ ᱦᱩᱭᱩᱜ ᱠᱟᱱᱟ 2023 ᱨᱮ ᱥᱚᱨᱢᱤᱞᱟ ᱦᱟᱸᱥᱫᱟ ᱱᱟᱜ ᱡᱟᱦᱟᱸᱭ ᱩᱱᱤ ᱠᱚᱲᱟ ᱜᱤᱫᱽᱨᱟᱹ ᱱᱟᱜ ᱟᱵᱚᱣᱟᱜ ᱜᱩᱨᱩ ᱜᱚᱢᱠᱮ ᱥᱴᱮᱪᱩ ᱥᱟᱝ ᱮ ᱪᱷᱮᱲᱪᱷᱟᱲ ᱞᱮᱫ ᱠᱷᱟᱹᱛᱤᱨ ᱛᱮ, ᱟᱨ ᱩᱱᱤ ᱱᱟᱜ ᱯᱷᱮᱥᱵᱩᱠ ᱨᱮ ᱰᱟᱞᱟᱣ ᱞᱮᱫᱼᱟ, ᱟᱨ ᱚᱸᱰᱮ ᱜᱮ ᱱᱟᱜ ᱱᱩᱭ ᱥᱚᱨᱢᱤᱞᱟ ᱦᱮᱢᱵᱨᱚᱢ ᱦᱟᱸᱥᱫᱟ ᱫᱚ ᱱᱟᱜ ᱚᱱᱟᱨᱮ ᱠᱚᱢᱮᱱᱴ ᱞᱮᱫ ᱛᱟᱦᱮᱸᱜ ᱟᱭ᱾ ᱟᱨ ᱚᱱᱟ ᱠᱚᱢᱮᱱᱴ ᱠᱷᱟᱹᱛᱤᱨ ᱛᱮ ᱱᱩᱭ ᱩᱱ ᱢᱟᱨᱟᱝ ᱥᱟᱡᱟᱭ ᱧᱟᱢ ᱠᱮᱜᱼᱟ, ᱡᱟᱦᱟᱸ ᱫᱚ ᱟᱹᱛᱩ ᱠᱷᱚᱱᱟᱜ ᱠᱚ ᱞᱟᱜᱟ ᱠᱮᱫᱮᱭᱟ, ᱟᱨ ᱥᱟᱱᱟᱢ ᱦᱚᱲ ᱟᱹᱛᱩ ᱦᱚᱲ ᱛᱩᱞᱩᱡ ᱥᱮ ᱟᱵᱚᱨᱮᱱ ᱢᱟᱹᱡᱷᱤ ᱯᱟᱨᱜᱟᱱᱟ ᱛᱩᱞᱩᱡ᱾ ᱟᱫᱚ ᱚᱱᱠᱟ ᱜᱮ ᱦᱚᱸᱜᱼᱚ ᱱᱚᱝᱠᱟ ᱡᱮᱢᱚᱱ ᱱᱩᱭ ᱠᱩᱲᱤ ᱦᱚᱸ ᱛᱮᱦᱮᱧ ᱟᱵᱚᱣᱟᱜ ᱥᱤᱫᱩ ᱠᱟᱹᱱᱦᱩ ᱥᱴᱮᱪᱩ ᱥᱟᱝ ᱮ ᱠᱷᱮᱞᱣᱟᱲ ᱟᱠᱟᱫᱼᱟ, ᱛᱚ ᱱᱩᱭ ᱥᱟᱝ ᱦᱚᱸ ᱱᱚᱝᱠᱟ ᱜᱮ ᱥᱟᱡᱟ ᱦᱩᱭᱩᱜ ᱢᱟ᱾ ᱟᱨ ᱡᱮᱦᱮᱛᱩ ᱥᱚᱨᱢᱤᱞᱟ ᱦᱮᱢᱵᱨᱚᱢ ᱦᱟᱸᱥᱫᱟ ᱫᱚ ᱩᱱᱤ ᱦᱚᱸ ᱡᱟᱦᱟᱸᱭ ᱜᱟᱞᱟᱛ ᱟᱠᱟᱫ, ᱚᱱᱟᱨᱮ ᱠᱚᱢᱮᱱᱴ ᱟᱠᱟᱫ, ᱩᱱᱤ ᱢᱟ ᱜᱟᱞᱟᱛ ᱟᱠᱟᱫ ᱜᱮᱭᱟ, ᱢᱮᱱᱠᱷᱟᱱ ᱩᱱᱟᱹᱜ ᱢᱟᱨᱟᱝ ᱥᱟᱡᱟ ᱵᱚᱱ ᱮᱢᱟ ᱫᱮᱭᱟ᱾ ᱟᱨ ᱛᱮᱦᱮᱧ ᱜᱮ ᱱᱚᱝᱠᱟ ᱟᱵᱚᱣᱟᱜ ᱥᱚᱢᱟᱡᱽ ᱨᱮ ᱧᱮᱞᱚᱜ ᱠᱟᱱᱟ ᱠᱚ, ᱟᱵᱚᱨᱮᱱ ᱥᱚᱢᱟᱡᱽ ᱵᱟᱹᱭᱨᱤ ᱡᱟᱦᱟᱸ ᱫᱚ ᱚᱞᱪᱤᱠᱤ ᱠᱚ ᱵᱤᱨᱳᱫᱷᱮᱜᱼᱟ, ᱧᱮᱞ ᱠᱮᱫ ᱠᱚᱜᱮᱭᱟ ᱯᱮ ᱫᱩᱢᱠᱟ ᱵᱟᱡᱟᱨ ᱵᱟᱡᱟᱨ ᱛᱮ ᱜᱚᱴᱟ ᱠᱚ ᱫᱟᱬᱟ ᱠᱮᱜᱼᱟ, ᱥᱮ ᱩᱱᱠᱩ ᱚᱞᱪᱤᱠᱤ ᱵᱤᱨᱳᱫᱷᱤ ᱠᱚᱦᱚᱸ ᱟᱵᱚᱣᱟᱜ ᱠᱷᱤᱞᱟᱯ ᱨᱮ ᱪᱮᱫ ᱞᱮᱠᱟ ᱠᱚ ᱨᱚᱲ ᱠᱮᱜᱼᱟ, ᱥᱮ ᱱᱚᱝᱠᱟ ᱛᱮᱦᱮᱧ ᱩᱱᱤ ᱥᱤᱵ ᱪᱚᱨᱚᱱ ᱦᱮᱢᱵᱨᱚᱢ, ᱩᱱᱤ ᱦᱚᱸ ᱜᱩᱨᱩ ᱜᱚᱢᱠᱮ ᱠᱷᱤᱞᱟᱯ ᱨᱮ ᱪᱮᱫ ᱞᱮᱠᱟᱭ ᱯᱳᱥᱴ ᱞᱮᱜᱼᱟ ᱥᱮ ᱠᱚᱢᱮᱱᱴ ᱠᱮᱜᱼᱟ ᱥᱮ ᱜᱩᱨᱩ ᱜᱚᱢᱠᱮ ᱛᱩᱞᱩᱡ ᱮ ᱨᱚᱲ ᱠᱮᱜᱼᱟ, ᱢᱮᱱᱠᱷᱟᱱ ᱱᱩᱠᱩ ᱠᱚᱫᱚ ᱪᱮᱫᱟᱜ ᱥᱟᱡᱟ ᱵᱟᱵᱚᱱ ᱮᱢᱟᱫ ᱠᱚᱣᱟ? ᱡᱟᱦᱟᱸᱭ ᱜᱮ ᱟᱵᱚᱣᱟᱜ ᱥᱟᱱᱛᱟᱲ ᱥᱟᱶᱛᱟ ᱠᱷᱤᱞᱟᱯ ᱠᱚ ᱨᱚᱲ ᱠᱟᱱᱟ ᱥᱮ ᱩᱱᱠᱩ ᱟᱵᱚᱣᱟᱜ ᱠᱷᱤᱞᱟᱯ ᱨᱮᱠᱚ ᱠᱟᱹᱢᱤ ᱠᱟᱱᱟ, ᱚᱱᱠᱟᱱ ᱦᱚᱲ ᱠᱚᱫᱚ ᱪᱮᱫᱟᱜ ᱥᱟᱡᱟ ᱵᱟᱵᱚᱱ ᱮᱢᱟ ᱠᱚ ᱠᱟᱱᱟ? ᱟᱨ ᱛᱮᱦᱮᱧ ᱱᱩᱜᱼᱩ ᱱᱩᱭ ᱠᱩᱲᱤ ᱡᱟᱦᱟᱸᱭ ᱚᱱᱤᱛᱟ ᱠᱩᱢᱟᱨᱤ ᱦᱚᱸ, ᱱᱩᱭ ᱦᱚᱸ ᱥᱟᱡᱟᱭ ᱧᱟᱢ ᱢᱟ, ᱡᱟᱦᱟᱸ ᱞᱮᱠᱟ ᱥᱚᱨᱢᱤᱞᱟ ᱦᱮᱢᱵᱨᱚᱢ ᱦᱟᱸᱥᱫᱟ, ᱩᱱᱤ ᱪᱮᱫ ᱞᱮᱠᱟ ᱟᱹᱛᱩ ᱠᱷᱚᱱᱟᱜ ᱯᱮ ᱵᱟᱦᱨᱮ ᱠᱮᱫᱮᱭᱟ ᱥᱮ ᱫᱤᱥᱚᱢ ᱦᱚᱲ ᱛᱩᱞᱩᱡ ᱩᱱᱤ ᱯᱮ ᱥᱟᱡᱟ ᱯᱮ ᱮᱢᱟ ᱫᱮᱭᱟ, ᱟᱨ ᱱᱩᱭ ᱚᱱᱤᱛᱟ ᱠᱩᱢᱟᱨᱤ ᱦᱚᱸ ᱛᱮᱦᱮᱧ ᱥᱤᱫᱩ ᱠᱟᱹᱱᱦᱩ ᱥᱴᱮᱪᱩ ᱥᱟᱝ ᱮ ᱠᱷᱮᱞᱣᱟᱲ ᱟᱠᱟᱫᱼᱟ, ᱱᱩᱭ ᱦᱚᱸ ᱥᱟᱡᱟᱭ ᱧᱟᱢ ᱢᱟ ᱢᱮᱱᱛᱮ ᱤᱧ ᱱᱚᱣᱟ ᱜᱤᱧ ᱠᱷᱚᱡᱚᱜ ᱠᱟᱱᱟ᱾ ᱟᱨ ᱥᱟᱶᱛᱮ ᱡᱟᱦᱟᱸᱭ ᱱᱩᱠᱩ ᱚᱞᱪᱤᱠᱤ ᱵᱤᱨᱳᱫᱷᱤ ᱠᱚ ᱢᱮᱱᱟᱜ ᱠᱚᱣᱟ ᱥᱮ ᱟᱵᱚᱨᱮᱱ ᱥᱚᱢᱟᱡᱽ ᱵᱟᱹᱭᱨᱤ ᱢᱮᱱᱟᱜ ᱠᱚᱣᱟ, ᱡᱟᱦᱟᱸ ᱫᱚ ᱟᱵᱚᱣᱟᱜ ᱠᱷᱤᱞᱟᱯ ᱨᱮ ᱥᱳᱥᱟᱞ ᱢᱤᱰᱤᱭᱟ ᱨᱮ ᱨᱚᱲ ᱟᱠᱟ ᱢᱮᱱᱟᱜ ᱠᱚᱣᱟ, ᱥᱟᱶᱛᱮ ᱱᱩᱠᱩ ᱥᱳᱥᱟᱞ ᱢᱤᱰᱤᱭᱟ ᱨᱮᱦᱚᱸ ᱯᱷᱮᱥᱵᱩᱠ ᱠᱚᱨᱮ ᱠᱚ ᱯᱳᱥᱴ ᱟᱠᱟᱫ, ᱡᱟᱦᱟᱸ ᱫᱚ ᱥᱤᱵ ᱪᱚᱨᱚᱱ ᱦᱮᱢᱵᱨᱚᱢ ᱵᱚᱱ ᱵᱟᱲᱟᱭ ᱜᱮᱭᱟ, ᱜᱩᱨᱩ ᱜᱚᱢᱠᱮ ᱠᱷᱤᱞᱟᱯ ᱨᱮ ᱪᱮᱫ ᱞᱮᱠᱟ ᱵᱟᱹᱲᱤᱡ ᱵᱟᱹᱲᱤᱡ ᱮ ᱯᱳᱥᱴ ᱞᱮᱫ ᱛᱟᱦᱮᱸᱜᱼᱟ᱾ ᱛᱚ ᱪᱮᱫᱟᱜ ᱱᱩᱠᱩ ᱠᱚ ᱛᱩᱞᱩᱡ ᱟᱵᱚᱣᱟᱜ ᱮᱠᱥᱮᱱ ᱪᱮᱫᱟᱜ ᱵᱟᱝ ᱦᱟᱛᱟᱣ ᱞᱮᱱᱟ, ᱥᱮ ᱱᱩᱠᱩ ᱛᱩᱞᱩᱡ ᱟᱵᱚᱨᱮᱱ ᱦᱚᱲ, ᱡᱟᱦᱟᱸ ᱫᱚ ᱟᱵᱚ ᱥᱟᱶᱛᱟ ᱨᱮᱱ ᱦᱚᱲ, ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱪᱮᱫᱟᱜ ᱮᱠᱥᱮᱱ ᱵᱟᱠᱚ ᱦᱟᱛᱟᱣ ᱞᱮᱜᱼᱟ ᱱᱩᱠᱩ ᱵᱤᱨᱳᱫᱷ ᱨᱮ? ᱡᱚᱛᱚ ᱦᱚᱲ ᱞᱟᱹᱜᱤᱫ ᱜᱮ ᱟᱹᱱ ᱟᱹᱨᱤ ᱫᱚ ᱥᱚᱢᱟᱱ ᱜᱮᱭᱟ ᱥᱮ ᱱᱤᱭᱚᱢ ᱠᱟᱹᱱᱩᱱ ᱫᱚ ᱥᱚᱢᱟᱱ ᱜᱮᱭᱟ ᱟᱵᱚᱣᱟᱜ ᱥᱟᱶᱛᱟ ᱨᱮ, ᱢᱮᱱᱠᱷᱟᱱ ᱢᱤᱫ ᱦᱚᱲ ᱞᱟᱹᱜᱤᱫ ᱫᱚ ᱦᱩᱭᱩᱜ ᱠᱟᱱᱟ ᱟᱨ ᱢᱤᱫ ᱦᱚᱲ ᱞᱟᱹᱜᱤᱫ ᱫᱚ ᱵᱟᱝᱟ᱾ ᱪᱮᱫᱟᱜ? ᱡᱟᱦᱟᱸ ᱛᱤᱱᱟᱹᱜ ᱟᱵᱚᱣᱟᱜ ᱥᱟᱶᱛᱟ ᱠᱷᱤᱞᱟᱯ ᱨᱮᱠᱚ ᱪᱟᱞᱟᱜ ᱠᱟᱱᱟ ᱥᱮ ᱟᱵᱚ ᱥᱟᱶᱛᱟ ᱠᱷᱤᱞᱟᱯ ᱨᱮᱠᱚ ᱨᱚᱲ ᱠᱟᱱᱟ ᱥᱮᱠᱚ ᱠᱟᱹᱢᱤ ᱠᱟᱱᱟ, ᱩᱱᱠᱩ ᱦᱚᱸ ᱱᱚᱝᱠᱟ ᱜᱮ ᱥᱟᱡᱟ ᱠᱚ ᱧᱟᱢ ᱢᱟ᱾ ᱦᱤᱝᱥᱟᱹ ᱥᱩᱭᱟᱹ ᱛᱮ ᱡᱟᱦᱟᱸᱭ ᱠᱚ ᱯᱮᱨᱮᱡ ᱟᱠᱟᱱ, ᱱᱤᱛᱚᱜ ᱦᱚᱸ ᱟᱡ ᱢᱤᱫᱴᱮᱡ ᱢᱟᱹᱱᱢᱤ ᱞᱮᱠᱟᱛᱮ ᱵᱟᱧᱪᱟᱣ ᱫᱟᱲᱮᱭᱟᱜ ᱢᱟ, ᱱᱚᱣᱟ ᱢᱤᱫᱴᱮᱱ ᱦᱚᱨ ᱰᱟᱦᱟᱨ ᱵᱟᱭ ᱧᱟᱢ ᱫᱟᱲᱮᱭᱟᱜ ᱠᱟᱱᱟ᱾ ᱱᱚᱣᱟ ᱠᱷᱟᱹᱛᱤᱨ ᱜᱮ ᱟᱭᱟᱜ ᱱᱚᱣᱟ ᱫᱚᱥᱟ ᱠᱟᱱ ᱛᱟᱭᱟ᱾ ᱫᱤᱥᱚᱢ ᱦᱚᱲ ᱠᱟᱹᱴᱤᱡ ᱵᱚᱱ ᱵᱮᱸᱜᱮᱫ ᱢᱟᱨᱥᱟᱞ ᱢᱟ ᱟᱵᱚᱣᱟᱜ ᱚᱱᱟ ᱵᱮᱸᱡᱟᱜ ᱢᱮᱫ᱾ ᱟᱨ ᱱᱩᱭ ᱡᱟᱦᱟᱸᱭ ᱡᱩᱫᱤ ᱵᱷᱩᱞ ᱞᱮᱫ ᱜᱮ, ᱡᱩᱫᱤ ᱟᱥᱟᱢᱤ ᱠᱟᱱ ᱜᱮᱭᱟ, ᱛᱟᱦᱚᱞᱮ ᱩᱱᱠᱩ ᱡᱟᱦᱟᱸᱭ ᱢᱟᱨᱟᱝ ᱢᱟᱨᱟᱝ ᱟᱥᱟᱢᱤ, ᱱᱩᱠᱩ ᱪᱮᱫᱟᱜ ᱵᱚᱱ ᱟᱲᱟᱜ ᱠᱚ ᱠᱟᱱᱟ? ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱠᱞᱤᱯ ᱯᱮ ᱧᱮᱞ ᱠᱮᱫ ᱜᱮᱭᱟ, ᱥᱩᱨᱢᱤᱞᱟ ᱦᱟᱸᱥᱫᱟ ᱦᱮᱢᱵᱨᱚᱢ ᱚᱠᱟ ᱫᱚᱥᱟ ᱨᱮ ᱢᱮᱱᱟᱭᱟ᱾ ᱩᱱᱤ ᱦᱚᱸ ᱢᱤᱫᱴᱟᱝ ᱡᱟᱦᱟᱸ ᱟᱡᱤᱡ ᱠᱚᱲᱟ ᱜᱤᱫᱽᱨᱟᱹ ᱛᱟᱭ ᱢᱮᱱᱟᱭᱟ, ᱩᱱᱤ ᱦᱚᱸ ᱦᱮᱱᱰᱤᱠᱮᱯ ᱜᱮᱭᱟᱭ᱾ ᱩᱱᱤ ᱛᱩᱞᱩᱡ ᱦᱟᱸᱜ ᱟᱛᱳ ᱠᱷᱚᱱ ᱵᱚᱱ ᱵᱟᱦᱨᱮ ᱟᱠᱟᱫᱮᱭᱟ ᱟᱨ ᱟᱵᱚ ᱥᱟᱶᱛᱟ ᱨᱤᱱᱤᱡ ᱠᱩᱲᱤ ᱠᱟᱱ ᱨᱮᱦᱚᱸᱭ ᱛᱮᱦᱮᱧ ᱩᱱᱤ ᱱᱟᱦᱟᱜ ᱜᱚᱴᱟᱭ ᱱᱚᱝᱠᱟ ᱫᱟᱬᱟ ᱟᱹᱪᱩᱨᱚᱜ ᱠᱟᱱᱟ ᱥᱮ ᱚᱠᱟ ᱨᱮᱦᱚᱸ ᱴᱷᱟᱶ ᱵᱟᱭ ᱧᱟᱢᱮᱜᱼᱟ᱾ ᱟᱫᱚ ᱪᱮᱫᱟᱜ ᱚᱱᱠᱟ ᱫᱚ ᱦᱩᱭᱩᱜ ᱠᱟᱱᱟ ᱵᱷᱮᱫᱽᱵᱷᱟᱣ? ᱡᱟᱦᱟᱸᱭ ᱠᱚ ᱜᱟᱹᱞᱛᱤ ᱟᱠᱟᱜᱼᱟ, ᱩᱱᱠᱩ ᱦᱚᱸᱛᱚ ᱥᱟᱡᱟ ᱧᱟᱢ ᱫᱚᱨᱠᱟᱨ ᱠᱟᱱᱟ᱾ ᱥᱩᱨᱢᱤᱞᱟ ᱮᱠᱞᱟ ᱫᱚ ᱪᱮᱫᱟᱜ? ᱥᱩᱨᱢᱤᱞᱟ ᱞᱮᱠᱟᱱ ᱡᱟᱦᱟᱸᱭ, ᱥᱩᱨᱢᱤᱞᱟ ᱢᱟ ᱠᱚᱢᱮᱱᱴ ᱜᱮ ᱠᱚᱢᱮᱱᱴ ᱞᱮᱜᱼᱟ, ᱢᱮᱱᱠᱷᱟᱱ ᱱᱩᱭ ᱛᱮᱦᱮᱧ ᱱᱩᱭ ᱚᱱᱤᱛᱟ ᱠᱩᱢᱟᱨᱤ ᱢᱟ ᱱᱚᱣᱟ ᱥᱴᱮᱪᱩ ᱥᱟᱝ ᱮ ᱪᱷᱮᱲᱪᱷᱟᱲᱮᱜᱼᱟ, ᱥᱮ ᱱᱩᱠᱩ ᱟᱵᱚᱨᱮᱱ ᱡᱟᱦᱟᱸᱭ ᱚᱞᱪᱤᱠᱤ ᱵᱤᱨᱳᱫᱷᱤ ᱠᱚ ᱢᱮᱱᱟᱜ ᱠᱚᱣᱟ, ᱥᱚᱢᱟᱡᱽ ᱵᱟᱹᱭᱨᱤ ᱠᱚ, ᱩᱱᱠᱩ ᱢᱟ ᱟᱵᱚᱣᱟᱜ ᱠᱷᱤᱞᱟᱯ ᱨᱮ ᱨᱚᱲ ᱟᱠᱟ ᱠᱚ ᱛᱟᱦᱮᱱ ᱠᱟᱱᱟ ᱥᱮ ᱠᱟᱹᱢᱤ ᱦᱚᱸᱠᱚ ᱠᱟᱹᱢᱤ ᱠᱮᱫ ᱜᱮᱭᱟ᱾ ᱛᱚ ᱩᱱᱠᱩ ᱦᱚᱸ ᱱᱚᱝᱠᱟ ᱜᱮ ᱥᱟᱡᱟ ᱠᱚ ᱧᱟᱢ ᱢᱟ᱾ ᱟᱵᱚᱣᱟᱜ ᱥᱚᱢᱟᱡᱽ ᱨᱮᱱ ᱦᱚᱲ ᱪᱮᱫᱟᱜ ᱚᱱᱛᱮ ᱫᱚ ᱵᱟᱵᱚᱱ ᱢᱮᱫ ᱞᱩᱛᱩᱨᱟᱜ ᱠᱟᱱᱟ ᱥᱮ ᱪᱮᱫᱟᱜ ᱵᱟᱵᱚᱱ ᱡᱟᱜᱽᱨᱩᱠᱚᱜ ᱠᱟᱱᱟ? ᱡᱟᱦᱟᱸᱭ ᱟᱵᱚᱣᱟᱜ ᱠᱷᱤᱞᱟᱯ ᱨᱮᱠᱚ ᱨᱚᱲ ᱠᱟᱱᱟ ᱥᱮᱠᱚ ᱠᱟᱹᱢᱤ ᱠᱟᱱᱟ, ᱩᱱᱠᱩ ᱦᱚᱸ ᱱᱚᱝᱠᱟ ᱜᱮ ᱥᱟᱡᱟ ᱠᱚ ᱧᱟᱢ ᱢᱟ᱾ ᱤᱧ ᱱᱚᱣᱟ ᱜᱤᱧ ᱠᱷᱚᱡᱚᱜᱼᱟ ᱡᱮ ᱵᱟᱝᱟ, ᱡᱟᱦᱟᱸ ᱛᱤᱱᱟᱹᱜ ᱟᱵᱚᱣᱟᱜ ᱥᱚᱢᱟᱡᱽ ᱨᱮᱱᱟᱜ ᱟᱹᱨᱤ ᱢᱮᱱᱟᱜᱼᱟ ᱥᱮ ᱡᱟᱦᱟᱸ ᱜᱮ ᱵᱮᱵᱚᱥᱛᱷᱟ ᱢᱮᱱᱟᱜᱼᱟ, ᱚᱱᱟ ᱫᱚ ᱢᱤᱫ ᱦᱚᱲ ᱞᱟᱹᱜᱤᱫ ᱫᱚ ᱵᱟᱝᱟ, ᱟᱨ ᱥᱟᱱᱟᱢ ᱦᱚᱲ ᱞᱟᱹᱜᱤᱫ ᱜᱮ᱾ ᱡᱟᱦᱟᱸᱭ ᱜᱮ ᱟᱵᱚᱣᱟᱜ ᱥᱚᱢᱟᱡᱽ ᱨᱮ ᱵᱟᱹᱭᱨᱤ ᱚᱰᱚᱠᱚᱜᱼᱟᱭ ᱥᱮ ᱟᱵᱚᱣᱟᱜ ᱠᱷᱤᱞᱟᱯ ᱨᱮ ᱠᱟᱹᱢᱤᱭᱟ, ᱩᱱᱤ ᱦᱚᱸ ᱱᱚᱝᱠᱟ ᱜᱮ ᱥᱟᱡᱟᱭ ᱧᱟᱢ ᱢᱟ᱾ ᱛᱮᱦᱮᱧ ᱱᱩᱭ ᱥᱩᱨᱢᱤᱞᱟ ᱦᱮᱢᱵᱨᱚᱢ ᱦᱟᱸᱥᱫᱟ ᱦᱚᱸ ᱚᱱᱟ ᱠᱷᱟᱹᱛᱤᱨ ᱛᱮ ᱱᱟᱦᱟᱜ ᱛᱮᱦᱮᱧ ᱥᱟᱡᱟ ᱵᱚᱱ ᱮᱢ ᱟᱠᱟᱫᱮᱭᱟ, ᱢᱮᱱᱠᱷᱟᱱ ᱤᱧᱤᱧ ᱢᱮᱱᱮᱜᱼᱟ, ᱤᱧ ᱦᱚᱸᱧ ᱱᱮᱦᱚᱨᱚᱜ ᱠᱟᱱᱟ, ᱩᱱᱤ ᱴᱷᱟᱶ ᱵᱚᱱ ᱮᱢᱟᱭ ᱢᱟ, ᱟᱵᱚᱣᱟᱜ ᱥᱟᱶᱛᱟ ᱨᱮᱜᱮ ᱢᱮᱱᱟᱭᱟ, ᱡᱮᱦᱮᱛᱩ ᱱᱩᱭ ᱠᱩᱲᱤ ᱜᱤᱫᱽᱨᱟᱹ ᱜᱚᱴᱟᱭ ᱱᱚᱝᱠᱟᱭ ᱵᱷᱚᱴᱠᱟᱣ ᱟᱹᱪᱩᱨᱚᱜ ᱠᱟᱱᱟ, ᱜᱤᱫᱽᱨᱟᱹ ᱦᱟᱛᱮ ᱦᱟᱱᱛᱮ ᱱᱟᱛᱮ ᱟᱹᱪᱩᱨᱚᱜ ᱠᱟᱱᱟᱭ, ᱛᱚ ᱩᱱᱤ ᱦᱚᱸ ᱫᱟᱭᱟ ᱟᱭ ᱯᱮ ᱥᱮ ᱥᱟᱱᱟᱢ ᱦᱚᱲ ᱛᱮ ᱜᱚᱲᱚ ᱵᱚᱱ ᱮᱢᱟᱭᱟ ᱢᱮᱱᱛᱮ᱾ ᱟᱨ ᱤᱧ ᱦᱚᱸ ᱱᱚᱣᱟ ᱜᱤᱧ ᱠᱷᱚᱡᱚᱜ ᱠᱟᱱᱟ, ᱡᱟᱦᱟᱸᱭ ᱵᱷᱩᱞ ᱢᱟᱭ ᱵᱷᱩᱞ ᱟᱠᱟᱫ ᱜᱮᱭᱟ, ᱵᱷᱩᱞ ᱨᱮᱱᱟᱜ ᱦᱚᱸ ᱢᱤᱫᱴᱟᱝ ᱤᱠᱟᱹ ᱫᱚ ᱮᱢ ᱞᱟᱹᱠᱛᱤ ᱠᱟᱱ ᱜᱮᱭᱟ᱾ ᱦᱚᱭᱛᱳ ᱟᱡ ᱦᱚᱸ ᱵᱩᱡᱷᱟᱹᱣ ᱮᱱᱟ ᱱᱤᱱᱟᱹᱜ ᱫᱤᱱ ᱨᱮ ᱵᱟᱝᱟ, ᱦᱚᱭᱛᱳ ᱱᱚᱝᱠᱟ ᱱᱮᱠᱥᱴ ᱴᱟᱭᱤᱢ ᱥᱮ ᱱᱚᱝᱠᱟ ᱦᱚᱭᱛᱳ ᱫᱚᱦᱲᱟ ᱵᱟᱭ ᱠᱟᱹᱢᱤᱭᱟ᱾ ᱛᱚ ᱵᱷᱩᱞ ᱢᱟᱭ ᱵᱷᱩᱞ ᱞᱮᱫ ᱜᱮᱭᱟ, ᱠᱤᱱᱛᱩ ᱟᱵᱚ ᱥᱟᱶᱛᱟ ᱨᱤᱱᱤᱡ ᱠᱩᱲᱤ ᱠᱟᱱ ᱜᱮᱭᱟᱭ᱾ ᱟᱨ ᱛᱮᱦᱮᱧ ᱱᱩᱭ ᱦᱟᱨᱠᱮᱛ ᱥᱟᱥᱮᱛᱚᱜ ᱠᱟᱱᱟ, ᱮᱱᱠᱷᱟᱱ ᱱᱩᱭ ᱜᱚᱲᱚ ᱵᱚᱱ ᱮᱢᱟᱭ ᱢᱟ, ᱥᱮ ᱢᱟᱹᱡᱷᱤ ᱯᱟᱨᱜᱟᱱᱟ ᱠᱚ ᱱᱩᱭ ᱟᱡᱟᱜ ᱡᱟᱦᱟᱸ ᱟᱹᱛᱩ ᱫᱤᱥᱚᱢ ᱠᱟᱱᱟ, ᱩᱱᱤ ᱴᱷᱟᱶ ᱮᱢᱟᱭ ᱯᱮ ᱛᱟᱦᱮᱱ ᱨᱮᱱᱟᱜ, ᱚᱱᱟᱜᱤᱧ ᱱᱮᱦᱚᱨᱚᱜᱼᱟ᱾ ᱥᱟᱱᱟᱢ ᱦᱚᱲ ᱜᱮ ᱠᱟᱹᱴᱤᱡ ᱵᱚᱱ ᱜᱚᱲᱚ ᱟᱭ ᱢᱟ, ᱡᱟᱦᱟᱸ ᱛᱤᱱᱟᱹᱜ ᱡᱟᱦᱟᱸ ᱵᱚ ᱫᱟᱲᱮᱭᱟᱜᱼᱟ᱾ ᱱᱩᱭ ᱥᱩᱨᱢᱤᱞᱟ ᱦᱚᱸᱵᱚᱱ ᱦᱮᱞᱯ ᱮ ᱢᱟ, ᱡᱮᱦᱮᱛᱩ ᱟᱵᱚ ᱥᱟᱶᱛᱟ ᱨᱤᱱᱤᱡ ᱠᱩᱲᱤ ᱠᱟᱱᱟᱭ᱾ ᱟᱨ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱫ ᱛᱟᱵᱚᱱᱟ, ᱟᱯᱮ ᱜᱮ ᱱᱚᱣᱟ ᱫᱚ ᱨᱟᱭ ᱮᱢ ᱛᱟᱵᱚᱱ ᱯᱮ ᱠᱚᱢᱮᱱᱴ ᱛᱟᱞᱟᱛᱮ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱠᱟᱜ ᱛᱟᱵᱚᱱ ᱯᱮ, ᱟᱨ ᱡᱟᱦᱟᱸᱭ ᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾